Santali Special, sponsored by Nature Pure, rice bran oil and mustard oil, 100% natural and 100% healthy. Co-sponsored by Kalyani Fish Feed, faster growth and maximum farming profits. ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱥᱟᱱᱛᱟᱲᱤ ᱥᱟᱶᱦᱮᱫ ᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ 127 ᱟᱱᱟᱜ ᱡᱟᱱᱟᱢ ᱢᱟᱦᱟ ᱠᱚ ᱢᱟᱱᱟᱣ ᱠᱮᱫᱼᱟ ᱡᱷᱟᱲᱜᱨᱟᱢ ᱦᱚᱱᱚᱛ ᱡᱷᱟᱲᱜᱨᱟᱢ ᱮᱥᱮᱠᱟ ᱚᱯᱷᱤᱥ ᱨᱮ᱾ ᱵᱟᱲᱟᱭ ᱛᱮᱱᱟᱜ ᱠᱟᱛᱷᱟ ᱠᱟᱱᱟ ᱡᱮ ᱚᱱᱟ ᱴᱷᱟᱶ ᱨᱮ ᱟᱹᱰᱤ ᱜᱟᱱ ᱢᱟᱹᱱᱟᱱ ᱦᱚᱲ ᱥᱮᱴᱮᱨ ᱛᱟᱦᱮᱸ ᱠᱟᱛᱮ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱠᱚ ᱟᱨᱟᱣ ᱠᱮᱫᱼᱟ ᱟᱨ ᱠᱚᱵᱤᱭᱟᱜ ᱥᱮᱨᱮᱧ ᱦᱚᱸᱠᱚ ᱥᱮᱨᱮᱧ ᱠᱮᱫᱼᱟ᱾ ᱛᱤᱦᱤᱧ ᱫᱚ ᱫᱮᱥ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ, ᱵᱷᱮᱜᱟᱨ ᱵᱷᱮᱜᱟᱨ ᱴᱷᱟᱶ ᱠᱚᱨᱮ, ᱵᱷᱮᱜᱟᱨ ᱵᱷᱮᱜᱟᱨ ᱥᱠᱩᱞ ᱠᱚᱞᱮᱡᱽ ᱠᱚᱨᱮ, ᱵᱷᱮᱜᱟᱨ ᱵᱷᱮᱜᱟᱨ ᱡᱮᱜᱮᱛ ᱵᱤᱨᱫᱟᱹᱜᱟᱲ ᱠᱚᱨᱮ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱠᱚ ᱢᱟᱱᱟᱣᱮᱫ ᱠᱟᱱᱟ᱾ ᱱᱤᱭᱟᱹ ᱥᱮᱨᱢᱟ ᱨᱮᱭᱟᱜ ᱡᱟᱱᱟᱢ ᱢᱟᱦᱟ ᱫᱚ 127 ᱥᱮᱨᱢᱟ ᱯᱩᱨᱟᱹᱣ ᱡᱟᱱᱟᱢ ᱢᱟᱦᱟ ᱠᱚ ᱢᱟᱱᱟᱣ ᱠᱮᱫᱟ᱾ ᱥᱟᱹᱫᱷᱩ ᱨᱟᱢᱪᱟᱸᱫᱽ ᱢᱩᱨᱢᱩ ᱫᱚᱭ ᱡᱟᱱᱟᱢ ᱞᱮᱱ ᱛᱟᱦᱮᱸᱫ ᱵᱟᱹᱭᱥᱟᱹᱠᱷ ᱪᱟᱸᱫᱳ 16 ᱢᱟᱹᱦᱤᱛ ᱨᱮ ᱟᱨ ᱤᱝᱨᱮᱡᱤ ᱞᱮᱠᱟᱛᱮ ᱫᱚ 1997 ᱥᱟᱞ ᱨᱮ᱾ ᱩᱱᱤ ᱫᱚᱭ ᱡᱟᱱᱟᱢ ᱞᱮᱱᱟ ᱡᱷᱟᱲᱜᱨᱟᱢ ᱦᱚᱱᱚᱛ ᱨᱮᱭᱟᱜ ᱵᱮᱞᱯᱟᱦᱟᱲᱤ ᱵᱞᱚᱠ ᱨᱮ ᱢᱮᱱᱟᱜ ᱟᱠᱟᱫ ᱥᱤᱞᱫᱟ ᱚᱧᱪᱚᱞ, ᱚᱱᱟ ᱥᱤᱞᱫᱟ ᱚᱧᱪᱚᱞ ᱨᱮᱭᱟᱜ ᱠᱟᱢᱟᱨᱵᱟᱱᱫᱤ ᱟᱛᱳ ᱨᱮ᱾ ᱩᱱᱤ ᱫᱚ ᱚᱞ ᱯᱟᱲᱦᱟᱣ ᱨᱮ ᱟᱹᱰᱤ ᱡᱟᱹᱥᱛᱤ ᱵᱟᱝ ᱮ ᱚᱞ ᱯᱟᱲᱦᱟᱣ ᱟᱠᱟᱱ ᱛᱟᱦᱮᱸᱫ ᱨᱮᱦᱚᱸ, ᱟᱹᱰᱤ ᱟᱭᱢᱟ ᱞᱮᱠᱟᱱᱟᱜ ᱥᱤᱠᱷᱱᱟᱹᱛ, ᱟᱹᱰᱤ ᱟᱭᱢᱟ ᱞᱮᱠᱟᱱᱟᱜ ᱟᱹᱠᱤᱞ ᱜᱮᱭᱟᱱ, ᱟᱹᱰᱤ ᱟᱭᱢᱟ ᱞᱮᱠᱟᱱᱟᱜ ᱜᱩᱱ ᱛᱟᱦᱮᱸ ᱠᱟᱱ ᱛᱟᱭᱟ᱾ ᱚᱱᱟ ᱞᱟᱹᱜᱤᱫ ᱥᱮ ᱚᱱᱟ ᱠᱷᱟᱹᱛᱤᱨ ᱛᱮ ᱟᱹᱰᱤ ᱞᱮᱠᱟᱱ ᱯᱩᱛᱷᱤ ᱯᱟᱛᱷᱟᱢ ᱠᱚᱭ ᱚᱞ ᱞᱮᱫ ᱛᱟᱦᱮᱸᱫ, ᱡᱟᱦᱟᱸ ᱫᱚ ᱫᱤᱥᱚᱢ ᱨᱮᱱ ᱢᱟᱱᱣᱟ, ᱫᱤᱥᱚᱢ ᱨᱮᱱ ᱥᱟᱱᱛᱟᱲ ᱦᱚᱲ, ᱫᱤᱥᱚᱢ ᱨᱮᱱ ᱟᱹᱫᱤᱵᱟᱹᱥᱤ ᱦᱚᱲ ᱪᱮᱸᱜᱷᱟᱣ ᱠᱚ ᱞᱟᱹᱜᱤᱫ ᱛᱮ ᱥᱮ ᱥᱚᱱᱛᱚᱨ ᱠᱚ ᱞᱟᱹᱜᱤᱫ ᱛᱮ᱾ ᱩᱱᱤ ᱫᱚ ᱚᱞ ᱵᱮᱞ ᱛᱟᱞᱟᱛᱮ, ᱥᱮᱨᱮᱧ ᱫᱩᱨᱟᱹᱝ ᱛᱟᱞᱟᱛᱮ, ᱠᱤᱥᱟᱹ ᱠᱩᱫᱩᱢ ᱛᱟᱞᱟᱛᱮ ᱟᱹᱰᱤ ᱜᱟᱹᱠᱷᱩᱲᱟᱱ ᱜᱮᱭ ᱛᱟᱦᱮᱸ ᱠᱟᱱᱟ᱾ ᱟᱨ ᱚᱱᱠᱟ ᱞᱮᱠᱟ ᱛᱮᱜᱮ ᱫᱮᱥ ᱫᱤᱥᱚᱢ ᱨᱮᱱ ᱦᱚᱲ ᱩᱱᱤ ᱵᱩᱡᱷᱟᱹᱣ ᱦᱚᱪᱚᱭᱮᱫ ᱠᱚ ᱛᱟᱦᱮᱸᱫ᱾ ᱟᱨ ᱟᱡ ᱡᱟᱦᱟᱸ ᱠᱚ ᱠᱟᱛᱷᱟᱭ ᱚᱞ ᱥᱚᱫᱚᱨ ᱦᱚᱴᱚ ᱞᱮᱫᱟ, ᱚᱱᱟ ᱠᱚᱜᱮ ᱱᱤᱛ ᱵᱟᱹᱭ ᱵᱟᱹᱭ ᱛᱮ ᱫᱮᱥ ᱫᱤᱥᱚᱢ ᱨᱮᱱ ᱦᱚᱲ ᱠᱚ ᱧᱮᱞᱮᱫ ᱠᱟᱱᱟ᱾ ᱟᱨ ᱩᱱᱤᱭᱟᱜ ᱡᱟᱦᱟᱸ ᱠᱚᱵᱤᱛᱟ ᱠᱚ, ᱥᱮᱨᱮᱧ ᱠᱚ, ᱠᱤᱥᱟᱹ ᱠᱩᱫᱩᱢ ᱵᱳᱭ ᱠᱚ ᱯᱟᱲᱦᱟᱣ ᱠᱟᱛᱮᱫ ᱟᱹᱰᱤ ᱜᱟᱱ ᱦᱚᱲ ᱜᱮᱠᱚ ᱟᱹᱠᱤᱞ ᱜᱮᱭᱟᱱᱚᱜ ᱠᱟᱱᱟ᱾ ᱚᱱᱟᱛᱮ ᱱᱤᱛ ᱫᱚ ᱟᱹᱰᱤ ᱜᱟᱱ ᱦᱚᱲ ᱜᱮᱠᱚ ᱠᱩᱨᱩᱢᱩᱴᱩ ᱟᱠᱟᱫᱟ, ᱩᱱᱤ ᱡᱟᱦᱟᱸ ᱛᱤᱱᱟᱹᱜ ᱯᱩᱛᱷᱤ ᱯᱟᱛᱷᱟᱢ ᱠᱚᱭ ᱚᱞ ᱞᱮᱫ ᱛᱟᱦᱮᱸᱫ, ᱥᱟᱱᱟᱢ ᱯᱩᱛᱷᱤ ᱯᱟᱛᱷᱟᱢ ᱟᱨᱦᱚᱸ ᱵᱟᱝᱞᱟ ᱛᱮ, ᱦᱤᱱᱫᱤ ᱛᱮ ᱟᱨ ᱤᱝᱨᱮᱡᱤ ᱛᱮ ᱠᱚ ᱚᱞ ᱥᱚᱫᱚᱨᱟ ᱟᱨ ᱫᱮᱥ ᱫᱤᱥᱚᱢ ᱨᱮ ᱪᱷᱟᱲᱟᱣ ᱯᱟᱥᱱᱟᱣ ᱠᱟᱛᱮ ᱥᱟᱱᱟᱢ ᱦᱚᱲ ᱠᱚ ᱵᱟᱰᱟᱭ ᱦᱚᱪᱚ ᱠᱚᱣᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ ᱡᱷᱟᱲᱜᱨᱟᱢ ᱦᱚᱱᱚᱛ ᱡᱷᱟᱲᱜᱨᱟᱢ ᱟᱥᱮᱠᱟ ᱚᱯᱷᱤᱥ ᱨᱮ ᱥᱟᱹᱫᱷᱩ ᱨᱟᱢᱪᱟᱸᱫᱽ ᱢᱩᱨᱢᱩ ᱦᱟᱜ ᱡᱟᱱᱟᱢ ᱢᱟᱦᱟ ᱠᱚ ᱢᱟᱱᱟᱣ ᱠᱮᱫᱟ᱾ 1430, ᱥᱟᱹᱫᱷᱩ ᱨᱟᱢᱪᱟᱸᱫᱽ ᱢᱩᱨᱢᱩᱣᱟᱜ 127 ᱛᱚᱢᱚ ᱡᱚᱱᱢᱚ ᱫᱤᱱ ᱯᱟᱞᱚᱱ ᱦᱩᱭᱩᱜ ᱠᱟᱱᱟ᱾ ᱯᱟᱞᱚᱱ ᱨᱮᱫᱚ ᱡᱷᱟᱲᱜᱨᱟᱢ ᱟᱹᱫᱤᱵᱟᱹᱥᱤ ᱨᱤᱴᱟᱭᱟᱨᱰ ᱯᱟᱨᱥᱮᱱ ᱚᱨᱜᱟᱱᱟᱭᱡᱮᱥᱚᱱ ᱠᱷᱚᱱᱟᱜ ᱢᱟᱨᱮ ᱢᱮᱢᱵᱟᱨ ᱠᱷᱚᱱ ᱮᱦᱚᱵ ᱠᱟᱛᱮ ᱱᱟᱣᱟ ᱢᱮᱢᱵᱟᱨ ᱠᱚ ᱡᱚᱛᱚ ᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱜᱟᱞᱚᱪ ᱟᱠᱷᱲᱟ ᱨᱮ ᱢᱟᱱᱚᱛᱟᱱ ᱥᱳᱞᱳᱡᱚᱱᱚᱱᱫᱚ ᱦᱟᱸᱥᱫᱟ, ᱢᱟᱱᱚᱛᱟᱱ ᱱᱤᱨᱚᱧᱡᱚᱱ ᱠᱤᱥᱠᱩ, ᱢᱟᱱᱚᱛᱟᱱ ᱚᱥᱳᱠ ᱢᱩᱨᱢᱩ, ᱢᱟᱱᱚᱛᱟᱱ ᱠᱟᱨᱩ ᱥᱚᱨᱮᱱ, ᱟᱹᱰᱤ ᱥᱟᱶᱛᱮ ᱟᱹᱰᱤ ᱟᱭᱢᱟ ᱜᱚᱢᱠᱮ ᱠᱚ ᱟᱹᱰᱤ ᱫᱟᱢᱟᱱᱟᱜ ᱠᱟᱛᱷᱟ ᱠᱚ ᱜᱟᱞᱢᱟᱨᱟᱣ ᱠᱮᱫᱟ᱾ ᱟᱨ ᱚᱱᱟ ᱜᱟᱞᱢᱟᱨᱟᱣ ᱛᱟᱞᱟᱨᱮ ᱢᱟᱱᱚᱛᱟᱱ ᱠᱟᱞᱤᱯᱚᱫᱚ ᱥᱚᱨᱮᱱ ᱟᱨ ᱢᱟᱱᱚᱛᱟᱱ ᱢᱟᱱᱥᱤᱝ ᱥᱚᱨᱮᱱ ᱥᱟᱹᱫᱷᱩ ᱨᱟᱢᱪᱟᱸᱫᱟᱜ ᱚᱞ ᱥᱮᱨᱮᱧ ᱠᱤᱱ ᱥᱮᱨᱮᱧ ᱟᱸᱡᱚᱢᱟᱫ ᱵᱚᱱᱟ᱾ ᱟᱨ ᱱᱚᱣᱟ ᱜᱮ ᱨᱤᱴᱟᱭᱟᱨᱰ ᱯᱟᱨᱥᱮᱱ ᱚᱨᱜᱟᱱᱟᱭᱡᱮᱥᱚᱱᱟᱜ ᱢᱚᱛ ᱫᱚ ᱱᱚᱝᱠᱟ ᱜᱮ ᱵᱚᱪᱷᱚᱨ ᱵᱚᱪᱷᱚᱨ ᱟᱵᱚᱨᱮᱱ ᱜᱩᱱ ᱢᱟᱱᱟᱣ ᱦᱚᱲ ᱠᱚ ᱥᱮ ᱢᱟᱱᱚᱛᱟᱱ ᱜᱩᱱᱤᱡᱚᱱ ᱠᱚ ᱵᱚᱪᱷᱚᱨ ᱵᱚᱪᱷᱚᱨ ᱱᱚᱝᱠᱟ ᱜᱮ ᱜᱚᱰ ᱡᱚᱦᱟᱨ ᱟᱠᱚ ᱨᱮᱱᱟᱜ ᱠᱩᱨᱩᱢᱩᱴᱩ ᱭᱟᱞᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱴᱷᱟᱶ ᱨᱮᱫᱚ ᱟᱹᱰᱤ ᱜᱟᱱ ᱢᱟᱹᱱᱟᱱ ᱦᱚᱲ ᱜᱮ ᱥᱮᱴᱮᱨ ᱠᱚ ᱛᱟᱦᱮᱸ ᱠᱟᱱᱟ᱾ ᱥᱟᱱᱟᱢ ᱦᱚᱲ ᱜᱮ ᱥᱟᱹᱫᱷᱩ ᱨᱟᱢᱪᱟᱸᱫᱽ ᱢᱩᱨᱢᱩᱣᱟᱜ, ᱚᱱᱟ ᱥᱟᱶ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩᱣᱟᱜ, ᱚᱱᱟ ᱥᱟᱶ ᱥᱟᱶᱛᱮ ᱡᱟᱦᱟᱸᱭ ᱟᱨᱦᱚᱸ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱩᱱᱠᱩᱣᱟᱜ ᱢᱩᱴᱷᱟᱹᱱ ᱨᱮ ᱵᱟᱦᱟ ᱢᱟᱞᱟ ᱠᱚ ᱟᱨᱟᱣ ᱠᱮᱫᱟ ᱢᱟᱹᱱᱟᱱ ᱦᱚᱲ ᱠᱚ᱾ ᱤᱱᱟᱹ ᱛᱟᱭᱚᱢ ᱜᱮ ᱠᱩᱠᱞᱤ ᱨᱚᱯᱚᱲ, ᱞᱟᱭᱼᱞᱟᱠᱪᱟᱨ ᱨᱮᱭᱟᱜ ᱮᱱᱮᱡ ᱥᱮᱨᱮᱧ ᱮᱢᱟᱱ ᱮᱢᱟᱱ ᱠᱚᱦᱚᱸ ᱠᱚ ᱠᱚᱨᱟᱣ ᱠᱮᱫᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱥᱟᱱᱛᱟᱲ ᱠᱚ ᱛᱟᱞᱟᱨᱮ ᱮᱛᱚᱦᱚᱵ ᱟᱠᱟᱱᱟ ᱵᱤᱨᱩᱫᱷ᱾ ᱫᱩᱢᱠᱟᱹ ᱨᱮᱱ ᱠᱤᱪᱷᱩ ᱜᱟᱱ ᱥᱟᱱᱛᱟᱲ ᱡᱟᱦᱟᱸᱭ ᱫᱚ ᱚᱞᱪᱤᱠᱤ ᱠᱚ ᱠᱩᱥᱤᱭᱟᱜ ᱠᱟᱱᱟ ᱟᱨ ᱠᱤᱪᱷᱩ ᱜᱟᱱ ᱥᱟᱱᱛᱟᱲ ᱡᱟᱦᱟᱸᱭ ᱫᱚ ᱚᱞᱪᱤᱠᱤ ᱵᱟᱝ ᱠᱚ ᱠᱩᱥᱤᱭᱟᱜ ᱠᱟᱱᱟ᱾ ᱟᱨ ᱚᱱᱟᱛᱮ ᱥᱟᱱᱛᱟᱲ ᱠᱚ ᱛᱟᱞᱟᱨᱮ ᱮᱯᱮᱨ ᱦᱮᱸᱰᱮᱡ ᱱᱤᱛ ᱥᱤᱨᱡᱟᱹᱣ ᱟᱠᱟᱱᱟ᱾ ᱡᱟᱦᱟᱸᱭ ᱦᱚᱲ ᱚᱞᱪᱤᱠᱤ ᱵᱟᱝ ᱠᱚ ᱠᱩᱥᱤᱭᱟᱜ ᱠᱟᱱᱟ, ᱩᱱᱠᱩ ᱵᱤᱨᱩᱫᱽ ᱨᱮ ᱳᱰᱤᱥᱟ ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱲ ᱵᱞᱚᱠ ᱮᱥᱮᱠᱟ ᱰᱤᱜᱽᱨᱤ ᱯᱟᱦᱟᱨᱤ ᱨᱮᱱ ᱨᱟᱹᱥᱤᱭᱟᱹ ᱠᱚ ᱵᱤᱨᱩᱫᱽ ᱠᱚ ᱥᱚᱫᱚᱨ ᱠᱮᱫᱼᱟ᱾ ᱥᱟᱱᱛᱟᱲ ᱥᱟᱶᱛᱟ ᱨᱮ ᱱᱤᱛ ᱮᱛᱚᱦᱚᱵ ᱟᱠᱟᱱᱟ ᱠᱷᱟᱹᱯᱟᱹᱨᱤ ᱥᱮ ᱮᱯᱮᱨᱦᱮᱸᱰᱮᱡ, ᱡᱟᱦᱟᱸ ᱫᱚ ᱧᱮᱞᱚᱜ ᱠᱟᱱᱟ ᱠᱤᱪᱷᱩ ᱜᱟᱱ ᱥᱟᱱᱛᱟᱲ ᱦᱚᱲ ᱠᱚᱫᱚ ᱚᱞᱪᱤᱠᱤ ᱠᱚ ᱠᱩᱥᱤᱭᱟᱜ ᱠᱟᱱᱟ ᱟᱨ ᱠᱤᱪᱷᱩ ᱜᱟᱱ ᱥᱟᱱᱛᱟᱲ ᱦᱚᱲ ᱫᱚ ᱚᱞᱪᱤᱠᱤ ᱵᱟᱝ ᱠᱚ ᱠᱩᱥᱤᱭᱟᱜ ᱠᱟᱱᱟ᱾ ᱟᱹᱰᱤ ᱟᱭᱢᱟ ᱫᱤᱱ ᱠᱷᱚᱱ ᱜᱮ ᱚᱞᱪᱤᱠᱤ ᱨᱮᱭᱟᱜ ᱵᱤᱨᱩᱫᱷ ᱥᱚᱫᱚᱨ ᱥᱚᱫᱚᱨ ᱛᱮ, ᱢᱮᱱᱠᱷᱟᱱ 2003 22ᱥᱮ ᱰᱤᱥᱮᱢᱵᱚᱨ ᱦᱤᱞᱳᱜ ᱥᱚᱝᱵᱤᱫᱷᱟᱱ ᱨᱮ ᱚᱞᱪᱤᱠᱤ ᱫᱚ ᱥᱤᱠᱨᱤᱛᱤᱭ ᱧᱟᱢ ᱞᱮᱫᱟ᱾ ᱟᱨ ᱤᱱᱟᱹ ᱛᱟᱭᱚᱢ ᱠᱷᱚᱱ ᱜᱮ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱫᱚ ᱥᱚᱨᱠᱟᱨᱤ ᱵᱷᱟᱵᱮ ᱛᱮ ᱯᱨᱟᱭᱢᱟᱨᱤ ᱠᱷᱚᱱ ᱮᱛᱚᱦᱚᱵ ᱠᱟᱛᱮ ᱪᱮᱛᱟᱱ ᱪᱟᱱᱟᱪ ᱦᱟᱹᱵᱤᱡ ᱚᱞ ᱯᱟᱲᱦᱟᱣ ᱦᱚᱸ ᱮᱛᱚᱦᱚᱵ ᱟᱠᱟᱱᱟ᱾ ᱢᱮᱱᱠᱷᱟᱱ ᱱᱤᱛ ᱠᱤᱪᱷᱩ ᱜᱟᱱ ᱴᱷᱟᱶ ᱨᱮ ᱧᱮᱞᱚᱜ ᱠᱟᱱᱟ, ᱥᱟᱱᱛᱟᱲ ᱜᱟᱛᱟᱠ ᱨᱮᱱ ᱦᱚᱲ ᱜᱮ ᱚᱞᱪᱤᱠᱤ ᱵᱟᱝ ᱠᱚ ᱠᱩᱥᱤᱭᱟᱜ ᱠᱟᱱᱟ᱾ ᱚᱱᱟᱛᱮ ᱵᱷᱮᱜᱟᱨ ᱵᱷᱮᱜᱟᱨ ᱴᱷᱟᱶ ᱨᱮᱱ ᱦᱚᱲ ᱫᱚ ᱡᱟᱦᱟᱸᱭ ᱚᱞᱪᱤᱠᱤ ᱠᱚ ᱵᱤᱨᱩᱫᱷᱮᱫ ᱠᱟᱱᱟ, ᱩᱱᱠᱩᱣᱟᱜ ᱵᱤᱨᱩᱫᱷ ᱦᱚᱸᱠᱚ ᱥᱚᱫᱚᱨ ᱨᱩᱣᱟᱹᱲᱮᱫ ᱠᱟᱱᱟ᱾ ᱡᱮᱞᱮᱠᱟ ᱟᱥᱮᱠᱟ ᱰᱤᱜᱽᱨᱤ ᱯᱟᱹᱦᱤ ᱵᱟᱞᱮᱥᱣᱚᱨ ᱨᱤᱱ ᱨᱟᱹᱥᱤᱭᱟᱹ ᱠᱚ ᱵᱤᱨᱩᱫᱷ ᱠᱚ ᱥᱚᱫᱚᱨᱮᱫ ᱠᱟᱱ ᱦᱚᱲ ᱠᱚᱣᱟᱜ ᱩᱱᱠᱩ ᱦᱚᱸ ᱵᱤᱨᱩᱫᱷ ᱫᱚᱠᱚ ᱥᱚᱫᱚᱨ ᱠᱮᱫ ᱜᱮᱭᱟ᱾ ᱚᱱᱟ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱵᱟᱞᱮᱥᱣᱚᱨ ᱦᱚᱱᱚᱛ ᱵᱟᱞᱤᱭᱟᱯᱟᱞ ᱵᱞᱚᱠ ᱨᱮᱭᱟᱜ ᱟᱥᱮᱠᱟ ᱰᱤᱜᱽᱨᱤ ᱯᱟᱹᱦᱤ ᱨᱮᱱ ᱨᱟᱹᱥᱤᱭᱟᱹ ᱠᱚ᱾ ᱱᱚᱣᱟ ᱞᱟᱝᱜᱩᱭᱮᱡᱽ 2003 22 ᱰᱤᱥᱮᱢᱵᱚᱨ ᱨᱮ ᱥᱤᱠᱨᱩᱛᱤ ᱮᱢᱟᱜ ᱟᱭ ᱵᱷᱟᱨᱚᱛ ᱥᱚᱨᱠᱟᱨ᱾ ᱛᱤᱱ ᱡᱚᱦᱚᱜ ᱩᱱᱤ 2003 22 ᱰᱤᱥᱮᱢᱵᱚᱨ ᱨᱮ ᱥᱤᱠᱨᱩᱛᱤ ᱮᱢᱟᱭ, ᱤᱱᱟᱹ ᱛᱟᱭᱚᱢ ᱱᱚᱣᱟ ᱫᱚᱠᱚ ᱤᱫᱤ ᱠᱮᱜᱼᱟ ᱪᱤᱠᱟᱜᱳ, ᱟᱢᱮᱨᱤᱠᱟ᱾ ᱟᱢᱮᱨᱤᱠᱟ ᱨᱮᱱᱟᱜ ᱪᱤᱠᱟᱜᱳ ᱵᱟᱡᱟᱨ ᱨᱮ ᱚᱱᱟ ᱢᱤᱫᱴᱮᱱ ᱨᱤᱥᱟᱨᱪ ᱥᱮᱱᱴᱟᱨ ᱢᱮᱱᱟᱜᱼᱟ᱾ ᱡᱚᱛᱮ ᱵᱷᱟᱥᱟ ᱚᱸᱰᱮ ᱫᱚ, ᱫᱷᱟᱹᱨᱛᱤ ᱨᱮᱱᱟᱜ ᱡᱮᱛᱮ ᱵᱷᱟᱥᱟ ᱚᱱᱟ ᱡᱚᱛᱚ ᱠᱚ ᱨᱤᱥᱟᱨᱪᱟ᱾ ᱟᱨ ᱩᱱ ᱡᱚᱦᱚᱜ ᱠᱚ ᱨᱤᱥᱟᱨᱪ ᱞᱮᱜᱼᱟ ᱠᱚ, ᱨᱤᱥᱟᱨᱪ ᱠᱟᱛᱮ ᱠᱚ ᱚᱰᱚᱠ ᱠᱟᱜᱼᱟ ᱠᱚ, ᱢᱟᱱᱮ ᱫᱷᱟᱹᱨᱛᱤ ᱨᱮ 2 ᱱᱚᱢᱵᱚᱨ ᱨᱮ ᱚᱱᱟ ᱴᱷᱟᱶ ᱠᱚ ᱮᱢ ᱟᱠᱟᱫᱼᱟ᱾ ᱛᱚ ᱦᱩᱭᱛᱚ ᱚᱱᱟ ᱡᱟᱭᱜᱟ ᱨᱮ ᱟᱵᱚ ᱞᱮᱠᱟᱱ ᱦᱚᱲ ᱵᱚᱱ ᱛᱟᱦᱮᱸ ᱞᱮᱱᱠᱷᱟᱱ ᱩᱱ ᱡᱚᱦᱚᱜ ᱫᱚ ᱚᱱᱟ ᱫᱚ 1 ᱱᱚᱢᱵᱚᱨ ᱜᱮ ᱦᱩᱱᱟᱹᱝ ᱦᱩᱭ ᱠᱚᱜᱼᱟ᱾ ᱪᱮᱫᱟᱜ ᱩᱱᱠᱩ ᱵᱟᱠᱚ ᱵᱟᱲᱟᱭᱟ? ᱱᱚᱜᱼᱚ ᱱᱚᱝᱠᱟᱱᱟᱜ ᱨᱚᱲ ᱠᱚᱫᱚ ᱵᱟᱠᱚ ᱵᱟᱲᱟᱭᱟ᱾ ᱟᱨ ᱱᱩᱠᱩ ᱠᱚᱠᱞᱚ ᱦᱚᱸ ᱵᱟᱠᱚ ᱵᱟᱲᱟᱭᱟ, ᱡᱟᱦᱟᱸ ᱱᱚᱣᱟ ᱠᱚ ᱵᱷᱟᱭᱨᱟᱞᱮᱫᱼᱟ᱾ ᱢᱟᱥᱮ ᱚᱱᱟ ᱚᱞ ᱢᱮ ᱫᱟᱹᱭ, ᱫᱟᱹᱭ ᱟᱯᱮ ᱚᱞ ᱯᱮ ᱫᱮᱵᱽᱱᱟᱜᱽᱨᱤ ᱛᱮ, ᱟᱨ ᱵᱟᱠᱷᱟᱱ ᱤᱝᱞᱤᱥ ᱛᱮᱦᱚᱸ ᱚᱞ ᱯᱮ ᱥᱮ ᱫᱟᱹᱭ᱾ ᱵᱟᱯᱮ ᱚᱞᱟ ᱢᱮᱱᱠᱷᱟᱱ ᱴᱷᱩ ᱴᱷᱩ ᱛᱷᱚᱛᱨᱮᱧ ᱫᱟᱞ ᱯᱮᱭᱟ ᱱᱟᱦᱟᱜ᱾ ᱫᱟᱹᱭ ᱯᱮ ᱚᱞᱟ, ᱫᱟᱹᱞ ᱯᱮ ᱚᱞᱟ, ᱛᱟᱹᱨᱩᱵ ᱯᱮ ᱚᱞᱟ, ᱠᱟᱹᱨᱩ ᱯᱮ ᱚᱞᱟ, ᱱᱚᱜᱼᱚ ᱱᱚᱝᱠᱟᱱᱟᱜ ᱛᱤᱱᱟᱹᱜ ᱜᱟᱱ ᱨᱚᱲ ᱫᱮᱵᱽᱱᱟᱜᱽᱨᱤ ᱛᱮ ᱯᱩᱥᱴᱟᱹ ᱯᱩᱥᱴᱟᱹ ᱚᱞ ᱯᱮ ᱥᱮ, ᱛᱤᱱᱟᱹᱜ ᱫᱚᱢ ᱛᱟᱯᱮ ᱢᱮᱱᱟᱜᱼᱟ᱾ ᱵᱤᱨᱩᱫ ᱟᱠᱟᱜᱼᱟ ᱠᱚ᱾ ᱟᱯᱮ ᱡᱟᱱᱟᱢ ᱟᱲᱟᱝ ᱯᱮ ᱨᱚᱲᱮᱜᱼᱟ ᱱᱚᱝᱠᱟ, ᱫᱟᱹᱞ, ᱛᱟᱹᱨᱩᱵ ᱨᱚᱲ ᱯᱮ ᱟᱨ ᱚᱱᱠᱟ ᱫᱮᱵᱽᱱᱟᱜᱽᱨᱤ ᱛᱮ ᱚᱞ ᱯᱮ᱾ ᱡᱩᱫᱤ ᱯᱩᱥᱴᱟᱹ ᱵᱟᱯᱮ ᱚᱞᱟ, ᱱᱚᱝᱠᱟ ᱢᱟ ᱵᱟᱹᱧ ᱫᱟᱞ ᱯᱮᱭᱟ ᱛᱚ, ᱧᱟᱢ ᱯᱮᱭᱟᱹᱧ ᱢᱮᱱᱠᱷᱟᱱ ᱛᱷᱚᱛᱱᱟ ᱠᱚ ᱚᱱᱠᱟᱧ ᱫᱟᱞ ᱛᱟᱯᱮᱭᱟ᱾ ᱵᱮᱠᱟᱨ ᱦᱚᱲ ᱟᱯᱮ, ᱢᱟᱱᱮ ᱫᱤᱥᱚᱢ ᱨᱮ ᱟᱵᱚ ᱥᱟᱱᱛᱟᱲ, ᱢᱟᱱᱮ ᱡᱟᱦᱟᱸ ᱠᱚ ᱞᱟᱹᱭᱟ, ᱠᱟᱴ ᱫᱚ ᱠᱟᱴ ᱜᱟᱸᱰᱟᱨ ᱜᱮᱠᱚ ᱡᱚᱢᱟ, ᱠᱷᱚᱛ ᱫᱚ ᱠᱷᱚᱛ ᱜᱟᱸᱰᱟᱨ ᱜᱮᱠᱚ ᱡᱚᱢᱟ, ᱚᱱᱠᱟ ᱜᱮ ᱥᱟᱱᱛᱟᱲ ᱫᱚ ᱥᱟᱱᱛᱟᱲ ᱦᱚᱲ ᱜᱮᱠᱚ ᱵᱟᱹᱲᱤᱡᱟ᱾ ᱟᱫᱚ ᱱᱚᱜᱼᱚ ᱱᱚᱝᱠᱟᱱ ᱜᱟᱸᱰᱟᱨ ᱠᱟᱱᱟ ᱠᱚ ᱱᱩᱜᱼᱩ ᱱᱩᱠᱩ, ᱢᱟᱱᱮ ᱫᱤᱥᱚᱢ ᱥᱟᱨᱟ ᱨᱮ ᱥᱟᱱᱛᱟᱲ ᱦᱩᱭ ᱠᱟᱛᱮ ᱥᱟᱱᱛᱟᱲ ᱠᱚ ᱵᱚᱫᱱᱟᱢᱮᱜᱼᱟ᱾ ᱩᱱᱟᱹᱜ ᱫᱩᱥᱤᱛᱚ ᱦᱚᱲ ᱠᱟᱱᱟ ᱠᱚ, ᱩᱱᱟᱹᱜ ᱵᱟᱝ ᱴᱷᱤᱠ ᱦᱚᱲ ᱠᱟᱱᱟ ᱠᱚ ᱱᱩᱠᱩ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱚᱞᱪᱤᱠᱤ ᱵᱟᱝ ᱠᱚ ᱵᱟᱰᱟᱭᱟ, ᱡᱟᱦᱟᱸᱭ ᱚᱱᱟ ᱨᱮᱭᱟᱜ ᱜᱮᱭᱟᱱ ᱜᱮ ᱵᱟᱹᱱᱩᱜ ᱛᱟᱠᱚᱣᱟ, ᱡᱟᱦᱟᱸᱭ ᱥᱮᱫᱟᱭ ᱠᱷᱚᱱ ᱮᱴᱟᱜ ᱞᱤᱯᱤ ᱛᱮᱠᱚ ᱯᱟᱲᱦᱟᱣ ᱟᱠᱟᱱᱟ, ᱩᱱᱠᱩ ᱜᱮ ᱱᱤᱛ ᱚᱞᱪᱤᱠᱤ ᱵᱤᱨᱩᱫᱽ ᱨᱮ ᱦᱩᱛᱤ ᱪᱟᱭᱟ ᱞᱮᱠᱟ ᱥᱮ ᱛᱤᱡᱩ ᱜᱟᱸᱰᱨᱟ ᱞᱮᱠᱟ ᱠᱚ ᱪᱷᱩᱴᱟᱹᱣ ᱟᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱟᱹᱨᱤ ᱥᱟᱹᱨᱤ ᱡᱩᱫᱤ ᱩᱱᱠᱩ ᱚᱞᱪᱤᱠᱤ ᱨᱮᱭᱟᱜ ᱥᱟᱱᱟᱢ ᱠᱟᱛᱷᱟ ᱠᱚ ᱵᱟᱰᱟᱭ ᱛᱤᱭᱳᱜ ᱠᱮᱭᱟ, ᱚᱞᱪᱤᱠᱤ ᱛᱮ ᱪᱮᱫ ᱞᱮᱠᱟ ᱯᱟᱲᱦᱟᱣ ᱦᱩᱭᱩᱜᱼᱟ, ᱪᱮᱫ ᱞᱮᱠᱟ ᱚᱞ ᱦᱩᱭᱩᱜᱼᱟ, ᱥᱟᱱᱟᱢ ᱜᱟᱹᱦᱤᱨ ᱠᱟᱛᱷᱟ ᱡᱩᱫᱤ ᱠᱚ ᱩᱭᱦᱟᱹᱨ ᱫᱟᱲᱮ ᱠᱮᱭᱟ ᱥᱮ ᱠᱚ ᱵᱩᱡᱷᱟᱹᱣ ᱫᱟᱲᱮ ᱠᱮᱭᱟ, ᱛᱟᱦᱞᱮ ᱥᱟᱱᱛᱟᱲ ᱦᱩᱭ ᱠᱟᱛᱮ ᱥᱟᱱᱛᱟᱲᱟᱜ ᱵᱤᱨᱩᱫᱽ ᱫᱚ ᱵᱟᱝ ᱠᱚ ᱠᱚᱨᱟᱣ ᱠᱮᱭᱟ, ᱱᱚᱝᱠᱟᱱ ᱠᱟᱛᱷᱟ ᱠᱚ ᱨᱚᱲ ᱨᱟᱠᱟᱵᱮᱫ ᱠᱟᱱᱟ ᱵᱤᱨᱩᱫᱽ ᱦᱚᱲ ᱠᱚ᱾ ᱡᱷᱟᱲᱠᱷᱚᱸᱰ ᱞᱟᱹᱭ ᱞᱮᱠᱷᱟᱱ ᱫᱚ ᱥᱟᱱᱛᱟᱲ ᱜᱚᱵᱚᱞ ᱮᱨᱤᱭᱟ ᱠᱟᱱᱟ᱾ ᱟᱨ ᱱᱚᱣᱟ ᱡᱟᱦᱟᱸ ᱵᱷᱟᱭᱨᱟᱞ ᱧᱮᱞᱚᱜᱚᱜ ᱠᱟᱱᱟ, ᱱᱚᱣᱟ ᱫᱚ ᱟᱹᱰᱤ ᱞᱟᱡᱟᱯᱟᱲᱟ ᱵᱩᱡᱷᱟᱹᱜ ᱠᱟᱱᱟ᱾ ᱛᱚ ᱚᱞᱪᱤᱠᱤ ᱠᱚ ᱦᱤᱨᱠᱟᱹᱣᱟᱜ ᱠᱟᱱᱟ ᱟᱨ ᱚᱞᱪᱤᱠᱤ ᱛᱮ ᱵᱟᱝ ᱚᱞᱚᱜ ᱥᱟᱱᱟᱭᱮᱫ ᱠᱚᱣᱟ, ᱮᱴᱟᱜ ᱟᱲᱟᱝ ᱛᱮ ᱥᱮᱬᱟᱜ ᱥᱟᱱᱟᱭᱮᱫ ᱠᱚᱣᱟ᱾ ᱟᱫᱚ ᱚᱱᱟᱜᱮ ᱟᱹᱰᱤ ᱫᱩᱠ ᱵᱩᱡᱷᱟᱹᱜ ᱠᱟᱱᱟ ᱱᱚᱣᱟ ᱵᱷᱤᱰᱤᱭᱳ ᱠᱚ ᱧᱮᱞ ᱠᱟᱛᱮᱫ᱾ ᱟᱹᱞᱤᱧ ᱦᱚᱸ ᱟᱹᱰᱤ ᱫᱩᱠ ᱞᱤᱧ ᱵᱩᱡᱷᱟᱹᱣᱮᱫᱼᱟ᱾ ᱟᱫᱚ ᱤᱧᱟᱹᱜ ᱢᱮᱱ ᱫᱚ, ᱟᱵᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱱᱚᱣᱟ ᱚᱞᱪᱤᱠᱤ ᱟᱵᱚᱣᱟᱜ ᱡᱟᱹᱛᱤ ᱥᱟᱶᱛᱟ ᱵᱟᱧᱪᱟᱜ ᱞᱟᱹᱜᱤᱫ ᱵᱚᱸᱜᱟ ᱵᱟᱨᱚᱠ ᱠᱚ ᱛᱩᱞᱩᱡ ᱱᱚᱣᱟᱭ ᱥᱚᱫᱚᱨ ᱟᱠᱟᱫ ᱵᱚᱱᱟ᱾ ᱟᱨ ᱱᱚᱣᱟ ᱫᱚ ᱟᱵᱚ ᱢᱤᱫᱴᱤᱡ ᱟᱵᱚᱣᱟᱜ ᱡᱟᱹᱛᱤ ᱨᱤᱱ, ᱥᱚᱢᱟᱡᱽ ᱨᱤᱱ ᱟᱵᱚ ᱪᱮᱫ ᱞᱮᱠᱟᱛᱮ ᱢᱟᱲᱟᱝ ᱥᱮᱱ ᱩᱛᱱᱟᱹᱜ ᱟᱵᱚᱱ, ᱞᱟᱦᱟᱜ ᱟᱵᱚᱱ, ᱛᱚ ᱟᱵᱚᱣᱟᱜ ᱢᱤᱫᱴᱤᱡ ᱯᱩᱭᱞᱩ ᱟᱵᱚ ᱮᱛᱚᱦᱚᱵ ᱨᱮ ᱟᱵᱚ ᱜᱮ ᱢᱮᱱᱟᱜ ᱟᱠᱟᱫ ᱵᱚᱱᱟ᱾ ᱱᱚᱣᱟ ᱡᱟᱦᱟᱸ ᱞᱮᱠᱟ ᱥᱟᱱᱛᱟᱲ ᱯᱟᱨᱜᱟᱱᱟ ᱛᱤᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱛᱚ ᱛᱤᱨᱮ ᱪᱤᱠᱤ ᱪᱷᱟᱨᱟᱣ ᱠᱤᱱ ᱪᱟᱞᱟᱜ, ᱩᱱ ᱡᱚᱦᱚᱜ ᱦᱚᱸᱠᱚ ᱵᱤᱨᱳᱫᱷ ᱞᱮᱫ ᱠᱤᱱ ᱛᱟᱦᱮᱸᱫ, ᱚᱱᱟ ᱫᱚ ᱵᱟᱰᱟᱭ ᱠᱟᱜ ᱵᱤᱱ? ᱟᱸᱡᱚᱢ ᱵᱟᱲᱟ ᱟᱠᱟᱫ ᱵᱤᱱ ᱥᱮ ᱵᱟᱝ? ᱦᱳᱭ, ᱟᱸᱡᱚᱢ ᱟᱠᱟᱫ ᱞᱤᱧ᱾ ᱡᱟᱦᱟᱸ ᱱᱚᱣᱟ ᱟᱹᱠᱤᱱ ᱜᱩᱨᱩ ᱜᱚᱢᱠᱮ ᱛᱟᱹᱠᱤᱱ ᱛᱤᱱ ᱡᱚᱠᱷᱚᱡ ᱱᱚᱣᱟ ᱪᱤᱠᱤ ᱠᱤᱱ ᱪᱷᱟᱨᱟᱣᱮᱫ ᱛᱟᱦᱮᱸᱫ, ᱡᱷᱟᱲᱠᱷᱚᱸᱰ ᱮᱨᱤᱭᱟ ᱨᱮᱫᱚ ᱟᱹᱠᱤᱱ ᱦᱚᱸ ᱱᱚᱝᱠᱟ ᱜᱮ ᱠᱚ ᱵᱟᱠᱚ ᱵᱩᱜᱤᱭᱟᱜ ᱠᱤᱱ ᱛᱟᱦᱮᱸᱫ᱾ ᱛᱚ ᱱᱚᱣᱟ ᱚᱞ ᱫᱚ ᱩᱱᱟᱹᱜ ᱞᱚᱜᱚᱱ ᱫᱚ ᱵᱟᱠᱚ ᱟᱯᱱᱟᱨᱮᱫ ᱛᱟᱦᱮᱸᱫ᱾ ᱟᱨ ᱩᱱ ᱡᱚᱠᱷᱚᱡ ᱦᱚᱸ ᱱᱤᱛᱚᱜ ᱦᱟᱯᱲᱟᱢ ᱠᱚ ᱛᱩᱞᱩᱡ ᱟᱞᱮ ᱦᱚᱸ ᱪᱤᱠᱤ ᱪᱷᱟᱨᱟ ᱪᱷᱟᱨᱟ ᱛᱮ ᱟᱸᱡᱚᱢ ᱵᱟᱲᱟᱭᱮᱫ ᱟᱹᱧ ᱜᱟᱯᱟᱞᱢᱟᱨᱟᱣ ᱠᱚ᱾ ᱛᱚ ᱡᱷᱟᱲᱠᱷᱚᱸᱰ ᱮᱨᱤᱭᱟ ᱨᱮᱫᱚ ᱡᱚᱛᱚ ᱦᱚᱲ ᱫᱚ ᱵᱟᱝᱟ, ᱛᱚ ᱛᱚ ᱛᱤᱱᱟᱹᱜ ᱜᱟᱱ ᱦᱚᱲ ᱪᱚᱠᱚ ᱱᱚᱝᱠᱟ ᱠᱚᱦᱚᱸ ᱠᱚ ᱵᱟᱠᱚ ᱠᱩᱥᱤ ᱟᱠᱟᱣᱟᱫ ᱛᱟᱹᱠᱤᱱᱟ᱾ ᱟᱫᱚ ᱚᱱᱟ ᱠᱷᱟᱹᱛᱤᱨ ᱛᱮ ᱱᱤᱛ ᱤᱧ ᱥᱟᱱᱟᱢ ᱡᱷᱟᱲᱠᱷᱚᱸᱰ ᱨᱤᱱ ᱵᱚᱭᱦᱟ ᱠᱚ, ᱵᱩᱦᱤᱱ ᱠᱚ ᱟᱨ ᱡᱟᱦᱟᱸ ᱛᱤᱱᱟᱹᱜ ᱜᱟᱹᱠᱷᱩᱲ ᱜᱚᱢᱠᱮ ᱠᱚ, ᱡᱷᱚᱛᱚᱧ ᱱᱮᱦᱚᱨ ᱠᱚᱣᱟ ᱡᱮᱢᱚᱱ ᱟᱵᱚᱣᱟᱜ ᱡᱟᱱᱟᱢ ᱟᱲᱟᱝ ᱫᱚ ᱛᱤᱥ ᱦᱚᱸ ᱟᱞᱚ ᱵᱚᱱ ᱦᱤᱲᱤᱧ ᱢᱟ ᱟᱨ ᱟᱵᱚᱣᱟᱜ ᱡᱟᱹᱛᱤ ᱥᱟᱶᱛᱟ ᱡᱷᱚᱛᱚ ᱚᱱᱟ ᱠᱷᱚᱱ ᱜᱮ ᱵᱟᱧᱪᱟᱜᱼᱟ᱾ ᱰᱩᱢᱠᱟᱹ ᱨᱮᱭᱟᱜ ᱵᱷᱟᱭᱨᱟᱞ ᱟᱠᱟᱱ ᱵᱷᱤᱰᱤᱭᱳ ᱫᱚ ᱟᱹᱰᱤ ᱜᱟᱱ ᱦᱚᱲ ᱜᱮᱠᱚ ᱧᱮᱞ ᱟᱠᱟᱫᱟ, ᱢᱮᱱᱠᱷᱟᱱ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱟᱠᱟᱫ ᱠᱚᱣᱟ ᱵᱟᱝᱞᱟᱫᱮᱥ, ᱟᱥᱟᱢ, ᱩᱲᱤᱥᱥᱟ, ᱡᱷᱟᱲᱠᱷᱚᱸᱰ, ᱰᱩᱢᱠᱟᱹ ᱥᱮ ᱮᱢᱟᱱ ᱮᱢᱟᱱ ᱦᱚᱱᱚᱛ ᱯᱚᱱᱚᱛ ᱠᱚᱨᱮ, ᱢᱮᱱᱠᱷᱟᱱ ᱡᱟᱹᱥᱛᱤ ᱠᱟᱭᱛᱮ ᱦᱚᱲ ᱜᱮ ᱚᱞᱪᱤᱠᱤ ᱠᱚ ᱥᱟᱯᱚᱴᱟᱜ ᱠᱟᱱᱟ᱾ ᱢᱮᱱᱠᱷᱟᱱ ᱱᱚᱰᱮ ᱧᱮᱞᱚᱜ ᱠᱟᱱᱟ ᱫᱩᱢᱠᱟᱹ ᱨᱮᱱ ᱠᱤᱪᱷᱩ ᱜᱟᱱ ᱯᱟᱹᱴᱷᱩᱣᱟᱹ ᱜᱤᱫᱽᱨᱟᱹ ᱚᱞᱪᱤᱠᱤ ᱵᱟᱝ ᱠᱚ ᱠᱩᱥᱤᱭᱟᱜ ᱠᱟᱱᱟ, ᱚᱱᱟ ᱠᱷᱟᱹᱛᱤᱨ ᱵᱤᱨᱩᱫᱷ ᱫᱚᱠᱚ ᱥᱚᱫᱚᱨ ᱟᱠᱟᱫᱟ᱾ ᱩᱱᱠᱩᱣᱟᱜ ᱠᱟᱛᱷᱟ ᱦᱩᱭᱩᱜ ᱠᱟᱱᱟ, ᱠᱟᱹᱴᱤᱡ ᱠᱷᱚᱱ ᱜᱮ ᱩᱱᱠᱩ ᱫᱮᱵᱽᱱᱟᱜᱽᱨᱤ ᱛᱮᱠᱚ ᱚᱞ ᱯᱟᱲᱦᱟᱣ ᱟᱠᱟᱱᱟ ᱟᱨ ᱫᱮᱵᱽᱱᱟᱜᱽᱨᱤ ᱜᱮᱠᱚ ᱠᱷᱚᱡᱽ ᱠᱟᱱᱟ᱾ ᱚᱱᱟᱛᱮ ᱩᱱᱠᱩ ᱫᱚ ᱚᱞᱪᱤᱠᱤ ᱵᱟᱝ ᱠᱚ ᱠᱩᱥᱤᱭᱟᱜ ᱠᱟᱱᱟ ᱟᱨ ᱚᱞᱪᱤᱠᱤ ᱫᱚ ᱵᱟᱝ ᱠᱚ ᱠᱷᱚᱡᱚᱜ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱟᱦᱟᱸᱭ ᱰᱩᱢᱠᱟᱹ ᱨᱮᱱ ᱯᱟᱹᱴᱷᱩᱣᱟᱹ ᱜᱤᱫᱽᱨᱟᱹ ᱠᱚ ᱥᱮ ᱰᱩᱢᱠᱟᱹ ᱨᱮᱱ ᱦᱚᱲ ᱠᱚ ᱚᱞᱪᱤᱠᱤ ᱠᱚ ᱵᱤᱨᱩᱫᱷᱮᱫ ᱠᱟᱱᱟ, ᱡᱟᱦᱟᱸᱭ ᱥᱮᱪᱮᱫ ᱟᱹᱢᱟᱹᱞᱤᱭᱟᱹ ᱠᱚ ᱚᱞᱪᱤᱠᱤ ᱠᱚ ᱵᱤᱨᱩᱫᱷᱮᱫ ᱠᱟᱱᱟ, ᱩᱱᱠᱩ ᱵᱤᱨᱩᱫᱷ ᱨᱮᱫᱚ ᱱᱤᱛ ᱟᱹᱰᱤ ᱜᱟᱱ ᱥᱟᱱᱛᱟᱲ ᱦᱚᱲ ᱦᱚᱸ ᱠᱚ ᱪᱷᱩᱴᱟᱹᱣ ᱟᱠᱟᱱᱟ᱾ ᱦᱚᱲ ᱫᱚ ᱱᱚᱣᱟ ᱠᱟᱛᱷᱟ ᱦᱚᱸᱠᱚ ᱞᱟᱹᱭᱮᱫ ᱠᱟᱱᱟ, ᱡᱟᱦᱟᱸᱭ ᱡᱟᱦᱟᱸᱴᱟᱜ ᱪᱤᱠᱤ ᱠᱩᱥᱤᱭᱟᱜ ᱢᱟ, ᱚᱱᱟ ᱛᱮᱜᱮ ᱩᱱᱤ ᱯᱟᱲᱦᱟᱜ ᱢᱟ, ᱚᱱᱟ ᱛᱮᱜᱮ ᱦᱟᱨᱟ ᱵᱩᱨᱩᱜ ᱢᱟ᱾ ᱢᱮᱱᱠᱷᱟᱱ ᱡᱟᱦᱟᱸᱭ ᱠᱚᱣᱟᱜ ᱪᱤᱠᱤ ᱠᱟᱱᱟ, ᱡᱟᱦᱟᱸᱭ ᱚᱱᱟ ᱪᱤᱠᱤ ᱩᱰᱩᱠ ᱟᱠᱟᱫᱟ ᱥᱟᱱᱛᱟᱲ ᱦᱚᱲ ᱵᱷᱟᱜᱮ ᱞᱟᱹᱜᱤᱫ ᱛᱮ, ᱥᱟᱱᱛᱟᱲ ᱦᱚᱲᱟᱜ ᱵᱷᱟᱹᱞᱟᱹᱭ ᱞᱟᱹᱜᱤᱫ ᱛᱮ, ᱥᱚᱢᱟᱡᱽ ᱵᱟᱧᱪᱟᱣ ᱞᱟᱹᱜᱤᱫ ᱛᱮ, ᱫᱷᱚᱨᱚᱢ ᱵᱟᱧᱪᱟᱣ ᱞᱟᱹᱜᱤᱫ ᱛᱮ, ᱢᱮᱱᱠᱷᱟᱱ ᱩᱱᱠᱩᱣᱟᱜ ᱪᱤᱠᱤ ᱫᱚ ᱪᱮᱫᱟᱜ ᱮᱢ ᱵᱤᱨᱩᱫᱷᱮᱫ ᱠᱟᱱᱟ? ᱡᱷᱟᱲᱠᱷᱚᱸᱰ ᱯᱚᱱᱚᱛ ᱥᱟᱱᱛᱟᱲ ᱯᱟᱨᱜᱟᱱᱟ ᱰᱩᱢᱠᱟᱹ ᱡᱤᱞᱟᱹ ᱨᱮ ᱡᱟᱦᱟᱸ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ ᱟᱨ ᱜᱚᱢᱠᱮ ᱠᱚ ᱟᱨ ᱵᱚᱭᱦᱟ ᱢᱤᱥᱨᱟ ᱠᱚ ᱡᱟᱦᱟᱸᱭ ᱠᱚᱜᱮ ᱱᱟᱦᱟᱜ ᱡᱮ ᱚᱞᱪᱤᱠᱤ ᱠᱚ ᱵᱤᱨᱳᱫᱷ ᱟᱠᱟᱫᱼᱟ, ᱚᱞᱪᱤᱠᱤ ᱛᱮ ᱵᱟᱵᱚᱱ ᱚᱞᱚᱜᱼᱟ, ᱫᱮᱵᱽᱱᱟᱜᱚᱨᱤ ᱛᱮᱜᱮ ᱵᱚᱱ ᱚᱞᱚᱜᱼᱟ᱾ ᱟᱫᱚ ᱩᱱᱠᱩ ᱫᱚ ᱢᱟᱱᱮ ᱱᱚᱣᱟ ᱪᱮᱛᱟᱱ ᱨᱮ ᱟᱹᱠᱤᱞ ᱜᱮᱭᱟᱱ ᱛᱟᱠᱚ ᱠᱷᱟᱴᱚ ᱜᱮᱭᱟ, ᱵᱟᱠᱚ ᱪᱮᱫ ᱟᱠᱟᱫᱼᱟ, ᱵᱟᱠᱚ ᱵᱟᱲᱟᱭ ᱟᱠᱟᱫᱼᱟ᱾ ᱟᱫᱚ ᱤᱧ ᱫᱚ ᱟᱠᱚ ᱴᱷᱮᱱ ᱠᱩᱠᱞᱤᱧ ᱫᱚᱦᱚᱭᱟ ᱡᱮ ᱟᱢ ᱫᱚ ᱡᱟᱱᱟᱢ ᱟᱭᱳᱭ ᱡᱟᱱᱟᱢ ᱟᱠᱟᱫ ᱢᱮᱭᱟ ᱥᱮ ᱠᱟᱹᱠᱤ ᱟᱭᱳᱭ ᱡᱟᱱᱟᱢ ᱟᱠᱟᱫ ᱢᱮᱭᱟ? ᱮᱱᱠᱷᱟᱱ ᱚᱱᱟᱛᱮ ᱡᱟᱱᱟᱢ ᱟᱭᱳ ᱨᱮᱸᱜᱮᱡ ᱨᱮᱦᱚᱸ ᱩᱱᱤ ᱩᱱᱤᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮ ᱚᱱᱟ ᱛᱮᱜᱮ ᱢᱟᱨᱟᱝᱟ᱾ ᱡᱟᱦᱟᱸᱭ ᱜᱮ ᱵᱟᱭ ᱵᱟᱲᱟᱭᱟ, ᱵᱟᱝ ᱵᱟᱲᱟᱭ ᱦᱚᱲ ᱜᱮ ᱟᱹᱛᱷᱟᱹᱲᱤ ᱠᱚ ᱨᱚᱲᱟ ᱟᱨ ᱠᱚ ᱵᱤᱨᱳᱫᱟ᱾ ᱟᱨ ᱚᱱᱮ ᱡᱟᱦᱟᱸ ᱞᱮᱠᱟ ᱥᱟᱱᱛᱟᱲ ᱯᱟᱨᱜᱟᱱᱟ ᱨᱮ ᱡᱟᱦᱟᱸ ᱠᱚ ᱵᱤᱨᱳᱫᱷᱮᱜᱼᱟ, ᱚᱱᱠᱟᱱᱟᱜ ᱵᱤᱨᱳᱫᱷ ᱟᱵᱚ ᱱᱚᱣᱟ ᱰᱤᱜᱽᱨᱤ ᱯᱟᱹᱦᱤ ᱡᱟᱦᱟᱸ ᱨᱮ ᱱᱚᱣᱟ ᱟᱹᱛᱩ ᱨᱮ ᱟᱵᱚ ᱚᱱᱠᱟ ᱜᱮ ᱠᱚ ᱵᱤᱨᱳᱫᱷ ᱞᱮᱫ ᱛᱟᱦᱮᱸᱫ᱾ ᱡᱟᱦᱟᱸ ᱱᱤᱛᱚᱜ ᱡᱟᱦᱟᱸ ᱞᱮᱠᱟ ᱵᱤᱨᱳᱫᱷ ᱦᱤᱡᱩᱜ ᱠᱟᱱᱟ ᱥᱟᱱᱛᱟᱲ ᱯᱟᱨᱜᱟᱱᱟ ᱠᱷᱚᱱ, ᱚᱱᱠᱟ ᱜᱮ ᱰᱤᱜᱽᱨᱤ ᱯᱟᱹᱦᱤ ᱨᱮ ᱵᱤᱨᱳᱫᱷ ᱦᱩᱭ ᱞᱮᱱᱟ ᱡᱮ ᱟᱞᱮ ᱫᱚ ᱩᱲᱤᱭᱟᱹ ᱛᱮᱜᱮ ᱞᱮ ᱚᱞᱚᱜᱼᱟ᱾ ᱚᱞ ᱪᱤᱠᱤ ᱡᱚᱠᱷᱚᱱ ᱯᱩᱭᱞᱩ ᱟᱵᱚ ᱵᱚᱱ ᱪᱮᱫ ᱠᱮᱜᱼᱟ ᱟᱨ ᱵᱚᱱ ᱥᱮᱬᱟ ᱠᱮᱜᱼᱟ, ᱟᱥᱲᱟ ᱠᱚᱵᱚᱱ ᱵᱮᱨᱮᱫ ᱠᱮᱜᱼᱟ, ᱮᱱᱠᱷᱟᱱ ᱯᱟᱜᱽᱞᱟ ᱠᱚᱝᱠᱟ ᱮᱱᱛᱮᱫ ᱠᱚ ᱢᱮᱛᱟᱫ ᱵᱚᱱᱟ᱾ ᱟᱨ ᱟᱹᱰᱤ ᱡᱳᱨ ᱠᱚ ᱵᱤᱨᱳᱫᱷ ᱠᱮᱜᱼᱟ ᱡᱮ ᱟᱞᱮ ᱫᱚ ᱚᱞ ᱪᱤᱠᱤ ᱛᱮᱫᱚ ᱵᱟᱞᱮ ᱚᱞᱚᱜᱼᱟ, ᱩᱲᱤᱭᱟᱹ ᱛᱮᱞᱮ ᱚᱞᱚᱜᱼᱟ, ᱮᱴᱟᱜ ᱪᱷᱟᱹᱛᱤᱠᱟᱜ ᱛᱮᱞᱮ ᱚᱞᱚᱜᱼᱟ᱾ ᱤᱠᱷᱟᱹᱱ ᱩᱱᱠᱩ ᱟᱵᱚ ᱡᱟᱦᱟᱸ ᱱᱚᱰᱮ ᱡᱟᱦᱟᱸ ᱦᱤᱞᱳᱜ ᱞᱮ ᱨᱮᱯᱲᱟᱣ ᱦᱩᱭ ᱞᱮᱱ ᱛᱟᱦᱮᱸᱫ ᱟᱨ ᱱᱚᱝᱠᱟᱱᱟᱜ ᱫᱩᱯᱲᱩᱵ ᱨᱮ ᱫᱟᱞ ᱛᱟᱯᱟᱢ ᱦᱩᱭ ᱞᱮᱱ ᱛᱟᱦᱮᱸᱫ, ᱩᱱ ᱡᱚᱠᱷᱟ ᱟᱵᱚ ᱵᱷᱚᱸᱡᱽ ᱫᱤᱥᱚᱢ ᱵᱤᱡᱮᱛᱟᱲᱟ ᱵᱞᱚᱠ ᱛᱩᱨᱥᱤᱵᱩᱱᱤ ᱟᱹᱛᱩ ᱨᱮ ᱡᱟᱱᱟᱢ ᱞᱮᱱ ᱢᱟᱱᱚᱛᱟᱱ ᱠᱟᱹᱞᱩᱨᱟᱢ ᱢᱩᱨᱢᱩ, ᱩᱱᱤ ᱵᱚᱸᱜᱟ ᱫᱤᱥᱚᱢ ᱮᱱᱟᱭ᱾ ᱤᱠᱷᱟᱹᱱ ᱩᱱᱤ ᱱᱚᱣᱟ ᱠᱟᱛᱷᱟᱭ ᱞᱟᱹᱭ ᱞᱮᱫ ᱛᱟᱦᱮᱸᱫ᱾ ᱩᱱ ᱡᱚᱠᱷᱟ ᱢᱤᱴᱤᱝ ᱨᱮ ᱱᱚᱰᱮ ᱥᱮᱴᱮᱨ ᱛᱟᱦᱮᱸ ᱠᱟᱱᱟ ᱟᱵᱚᱣᱟᱜ ᱱᱚᱣᱟ ᱡᱟᱦᱟᱸᱭ ᱠᱚᱠᱚ ᱵᱤᱨᱳᱫᱷ ᱞᱮᱫᱼᱟ᱾ ᱟᱫᱚ ᱟᱹᱰᱤᱜᱟᱱ ᱜᱚᱢᱠᱮ, ᱥᱩᱨᱟᱹᱭ ᱦᱮᱢᱵᱨᱚᱢ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱟᱨᱦᱚᱸ ᱥᱟᱱᱚᱱᱫᱟ ᱢᱟᱨᱰᱤ ᱠᱚ, ᱟᱨᱦᱚᱸ ᱟᱭᱢᱟ ᱜᱚᱢᱠᱮ ᱠᱚᱠᱚ ᱦᱮᱡᱼᱟ, ᱢᱟᱱᱮ ᱜᱩᱨᱩ ᱜᱚᱢᱠᱮ ᱨᱮᱱ᱾ ᱟᱫᱚ ᱱᱚᱣᱟ ᱠᱚ ᱵᱤᱨᱳᱫᱷᱮ, ᱢᱟᱱᱮ ᱩᱱᱠᱩ ᱵᱟᱠᱚ ᱦᱩᱭ ᱦᱚᱪᱚᱣᱟᱜᱼᱟ᱾ ᱚᱠᱚᱭ ᱪᱚ ᱱᱚᱣᱟ ᱨᱮᱱ, ᱩᱱᱠᱩ ᱫᱚ ᱟᱠᱚ ᱫᱚ ᱵᱟᱠᱚ ᱨᱚᱲ ᱠᱟᱱᱟ, ᱟᱨᱦᱚᱸ ᱚᱠᱚᱭ ᱪᱚ ᱢᱮᱱᱟᱜ ᱠᱚᱣᱟ, ᱢᱟᱱᱮ ᱩᱱᱠᱩ ᱢᱟᱹᱞᱤᱠ ᱢᱮᱱᱟᱜ ᱠᱚᱣᱟ, ᱢᱟᱱᱮ ᱫᱤᱥᱟᱹ ᱠᱚ ᱩᱫᱩᱜ ᱟᱠᱚ ᱠᱟᱱᱟ, ᱱᱚᱝᱠᱟ ᱨᱚᱲ ᱯᱮ, ᱦᱟᱱᱠᱟ ᱨᱚᱲ ᱯᱮ, ᱵᱤᱨᱳᱫᱷ ᱯᱮ᱾ ᱮᱱᱠᱷᱟᱱ ᱫᱚ ᱚᱱᱟ ᱫᱚ ᱵᱟᱠᱚ ᱦᱩᱭ ᱦᱚᱪᱚᱣᱟᱜᱼᱟ᱾ ᱟᱫᱚ ᱤᱧᱟᱹᱜ ᱢᱮᱱ ᱫᱚ ᱡᱟᱦᱟᱸᱭ ᱪᱮᱫ ᱚᱱᱠᱟᱱᱟᱜ ᱪᱮᱫ ᱯᱨᱩᱯᱷ ᱢᱮᱱᱟᱜᱼᱟ ᱵᱟᱝᱟ ᱚᱞᱪᱤᱠᱤ ᱪᱮᱫ ᱠᱟᱱᱟ ᱢᱮᱱᱛᱮ? ᱦᱚᱸ, ᱟᱵᱚ ᱯᱨᱩᱯᱷ ᱢᱮᱱᱟᱜᱼᱟ᱾ ᱟᱹᱫᱤᱵᱟᱹᱥᱤᱭᱟᱜ ᱢᱮᱫ ᱠᱟᱱᱟ ᱢᱮᱱᱛᱮ ᱪᱮᱫ ᱞᱮᱠᱟᱱᱟᱜ ᱯᱨᱩᱯᱷ ᱢᱮᱱᱟᱜᱼᱟ ᱠᱟᱹᱴᱤᱡ? ᱟᱫᱚ ᱦᱚᱸᱜᱼᱚ ᱱᱚᱰᱮ ᱯᱨᱩᱯᱷ, ᱟᱵᱚ ᱦᱚᱸᱜᱼᱚ ᱱᱚᱰᱮ ᱵᱚᱱ ᱥᱟᱵ ᱟᱠᱟᱜᱼᱟ᱾ ᱦᱚᱸᱜᱼᱚ ᱱᱚᱰᱮ, ᱚᱱᱟ ᱫᱚ ᱨᱚᱱᱚᱲ ᱠᱟᱱᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱞᱮᱫᱟ, ᱨᱚᱱᱚᱲ ᱢᱟᱱᱮ ᱜᱨᱟᱢᱟᱨ ᱱᱟᱦᱟᱜ᱾ ᱟᱨ ᱚᱱᱟ ᱚᱞ ᱪᱮᱢᱮᱫ ᱯᱚᱛᱚᱵ ᱠᱚ, ᱦᱤᱛᱟᱹᱞ ᱠᱚ, ᱞᱟᱠᱪᱟᱨ ᱥᱮᱨᱮᱧ ᱠᱚ, ᱫᱟᱲᱮ ᱜᱮ ᱫᱷᱚᱱ, ᱵᱟᱠᱷᱮᱬ ᱠᱚ, ᱟᱨ ᱟᱭᱢᱟ ᱜᱚᱴᱟᱝ ᱯᱚᱛᱚᱵ ᱯᱩᱛᱷᱤ ᱚᱞ ᱟᱠᱟᱫᱼᱟ᱾ ᱟᱨ ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925, ᱢᱟᱱᱮ 1925 ᱨᱮ ᱚᱞᱮ ᱚᱰᱚᱠ ᱞᱮᱫ ᱛᱟᱦᱮᱸᱫ᱾ ᱮᱱᱠᱷᱟᱱ ᱱᱤᱛᱚᱜ ᱵᱷᱟᱨᱚᱛ ᱥᱚᱝᱵᱤᱫᱷᱟᱱ ᱨᱮ 22 ᱰᱤᱥᱮᱢᱵᱚᱨ 2003 ᱨᱮ ᱢᱟᱱᱭᱚᱛᱟᱭ ᱧᱟᱢ ᱟᱠᱟᱫᱼᱟ᱾ ᱟᱫᱚ ᱱᱤᱛᱚᱜ ᱚᱥᱴᱚᱢ ᱚᱱᱩᱪᱷᱮᱫ ᱨᱮ᱾ ᱩᱱᱠᱩ ᱰᱩᱢᱠᱟᱹ ᱨᱮᱱ ᱦᱚᱲ ᱥᱮ ᱯᱟᱹᱴᱷᱩᱣᱟᱹ ᱜᱤᱫᱽᱨᱟᱹ ᱠᱚ ᱵᱤᱨᱩᱫᱽ ᱨᱮ ᱢᱤᱫ ᱵᱟᱨ ᱦᱚᱲ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱡᱟᱦᱟᱸ ᱫᱚ 2003 22ᱥᱮ ᱰᱤᱥᱮᱢᱵᱚᱨ ᱚᱞᱪᱤᱠᱤ ᱥᱚᱝᱵᱤᱫᱷᱟᱱ ᱨᱮ ᱯᱟᱥ ᱞᱮᱱᱟ, ᱢᱮᱱᱠᱷᱟᱱ ᱚᱱᱟ ᱢᱟᱲᱟᱝ ᱨᱮᱜᱮ ᱟᱨᱦᱚᱸ ᱚᱞᱪᱤᱠᱤ ᱫᱚ ᱥᱚᱝᱵᱤᱫᱷᱟᱱ ᱨᱮ ᱯᱟᱥ ᱠᱚᱜᱼᱟ᱾ ᱢᱮᱱᱠᱷᱟᱱ ᱱᱚᱜᱼᱚᱭ ᱱᱚᱝᱠᱟᱱ ᱦᱩᱛᱤ ᱪᱟᱭᱟ ᱜᱟᱸᱰᱨᱟ ᱠᱚ ᱠᱷᱟᱹᱛᱤᱨ ᱛᱮᱜᱮ ᱚᱞᱪᱤᱠᱤ ᱫᱚ ᱟᱹᱰᱤ ᱛᱟᱭᱚᱢ ᱯᱟᱥ ᱟᱠᱟᱱᱟ ᱟᱨ ᱫᱮᱥ ᱫᱤᱥᱚᱢ ᱨᱮ ᱱᱤᱛ ᱚᱞᱚᱜ ᱯᱟᱲᱦᱟᱣ ᱪᱟᱹᱞᱩ ᱟᱠᱟᱱᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱱᱤᱛ ᱚᱞᱪᱤᱠᱤ ᱛᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱯᱟᱲᱦᱟᱜ ᱠᱟᱱᱟ᱾ ᱥᱠᱩᱞ ᱠᱚᱞᱮᱡᱽ ᱨᱮᱦᱚᱸ ᱚᱱᱟ ᱚᱞᱪᱤᱠᱤ ᱛᱮ ᱯᱟᱲᱦᱟᱣ ᱪᱟᱹᱞᱩ ᱟᱠᱟᱱᱟ᱾ ᱱᱤᱛ ᱫᱚ ᱟᱹᱰᱤ ᱱᱟᱭᱛᱮ ᱱᱟᱯᱟᱭ ᱛᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱯᱟᱲᱦᱟᱣ ᱫᱟᱲᱮᱭᱟᱜ ᱠᱟᱱᱟ, ᱚᱱᱟ ᱠᱟᱛᱷᱟ ᱜᱮᱠᱚ ᱞᱟᱹᱭ ᱥᱚᱫᱚᱨ ᱟᱠᱟᱫᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱵᱟᱹᱲᱛᱤ ᱠᱷᱚᱵᱚᱨ ᱠᱚ᱾ ᱢᱤᱫ ᱟᱹᱫᱤᱵᱟᱹᱥᱤ ᱛᱤᱨᱞᱟᱹ ᱨᱮᱯ ᱜᱷᱚᱴᱚᱱ ᱨᱮ ᱨᱮᱯᱤᱥᱴᱟᱜ ᱡᱟᱛᱮ ᱡᱚᱛᱷᱟᱛ ᱥᱮ ᱩᱱᱤ ᱥᱟᱥᱮᱛ ᱮ ᱧᱟᱢ ᱢᱟ, ᱚᱱᱟ ᱫᱟᱹᱵᱤ ᱟᱛᱮ ᱜᱮ ᱛᱮᱦᱮᱧ ᱵᱤᱨᱵᱷᱩᱢ ᱡᱮᱞᱟ ᱥᱚᱫᱟᱭᱯᱩᱨ ᱛᱷᱟᱱᱟ ᱨᱮᱱ ᱟᱹᱢᱟᱹᱞᱤᱭᱟᱹ ᱥᱟᱞᱟᱜ ᱠᱚ ᱧᱟᱯᱟᱢ ᱮᱱᱟ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ᱾ ᱵᱟᱲᱟᱭ ᱛᱮᱱᱟᱜ ᱠᱟᱛᱷᱟ ᱠᱟᱱᱟ ᱡᱮ ᱚᱱᱟ ᱥᱚᱫᱟᱭᱯᱩᱨ ᱛᱷᱟᱱᱟ ᱨᱮᱱᱟᱜ ᱪᱤᱱᱯᱟᱭ ᱯᱚᱧᱪᱟᱭᱮᱛ ᱨᱮ ᱢᱮᱱᱟᱜ ᱟᱠᱟᱫ, ᱚᱱᱟ ᱪᱤᱱᱯᱟᱭ ᱯᱚᱧᱪᱟᱭᱮᱛ ᱨᱮᱱ ᱢᱤᱫ ᱟᱹᱫᱤᱵᱟᱹᱥᱤ ᱛᱤᱨᱞᱟᱹᱭ ᱨᱮᱯ ᱟᱠᱟᱫᱮᱭᱟ ᱥᱮᱠ ᱨᱚᱦᱤᱢ ᱧᱩᱛᱩᱢᱟᱱ ᱢᱤᱫ ᱦᱚᱲ, ᱟᱨ ᱩᱱᱤ ᱜᱨᱮᱯᱛᱟᱨ ᱟᱠᱟᱫᱮᱭᱟ ᱠᱚ ᱱᱤᱛ᱾ ᱟᱨ ᱚᱱᱟ ᱵᱟᱵᱚᱛ ᱛᱮᱜᱮ ᱢᱮᱱᱫᱚ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱯᱟᱨᱚᱢᱮᱱ 27 ᱮᱯᱨᱤᱞ ᱦᱤᱞᱳᱜ᱾ ᱟᱨ ᱡᱟᱛᱮ ᱠᱚᱨᱮ ᱱᱩᱭ ᱡᱚᱛᱷᱟᱛ ᱥᱟᱥᱮᱛ ᱮ ᱧᱟᱢ ᱢᱟ, ᱚᱱᱟ ᱠᱷᱟᱹᱛᱤᱨ ᱜᱮ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱱᱚᱣᱟ ᱫᱟᱹᱵᱤ ᱛᱟᱦᱮᱸ ᱠᱟᱱ ᱛᱟᱠᱚᱣᱟ᱾ ᱟᱨ ᱟᱭᱢᱟ ᱫᱤᱱ ᱠᱷᱚᱱᱟᱜ ᱜᱮ ᱩᱱᱤ ᱥᱮᱠ ᱨᱚᱦᱤᱢ ᱵᱟᱵᱚᱛ ᱛᱮ ᱚᱵᱡᱮᱠᱥᱚᱱ ᱛᱟᱦᱮᱸ ᱠᱟᱱ ᱛᱟᱦᱮᱸᱫ ᱡᱮ ᱩᱱᱤ ᱵᱟᱝᱢᱟ ᱚᱸᱰᱮᱱᱟᱜ ᱢᱤᱫᱴᱟᱝ ᱠᱮᱱᱮᱞ ᱯᱟᱲ ᱨᱮᱱᱟᱜ ᱚᱲᱟᱜ ᱫᱚᱠᱷᱚᱞ ᱠᱟᱛᱮ ᱢᱮᱱᱟᱭ ᱠᱟᱫᱮᱭᱟ, ᱡᱟᱦᱟᱸ ᱨᱮᱫᱚ ᱜᱟᱸᱡᱟ ᱠᱷᱚᱱ ᱮᱛᱚᱦᱚᱵ ᱠᱟᱛᱮ, ᱦᱟᱺᱰᱤ ᱯᱟᱹᱣᱨᱟᱹ ᱠᱷᱚᱱ ᱮᱛᱚᱦᱚᱵ ᱠᱟᱛᱮ ᱟᱭᱢᱟ ᱵᱟᱝ ᱡᱩᱛᱟᱜ ᱠᱟᱹᱢᱤ ᱦᱚᱨᱟ ᱠᱚᱭ ᱠᱟᱹᱢᱤᱭᱮᱫ ᱛᱟᱦᱮᱸᱫ᱾ আমাদের আপনার এই দেচান্দ্রায়, ছিম্পা পঞ্চায়েত পড়ছে ওটা। দেচান্দ্রায় একটা আদিবাসী মহিলার উপরে আপনার তিলেডাঙ্গালের রহিম, শেখ রহিম, উনি একটা আদিবাসী নারীর ওপর অত্যাচার এবং উনি ধর্ষণ করেছেন। এই ঘটনা ঘটানোর পরে আমাকে বিশেষ যে তপন, ওনার স্বামী, সে স্বামীটা আমাকে রাত্রেবেলায় ঘটনা ঘটেছে, সে 5টার সময় আমাকে খবর দেয়। উনি গ্রামের সমস্ত ব্যক্তিকে জানিয়েছে, তারপরে আমাকে খবর দেয় আপনার 5টার সময়। 5টার সময় আমি সঙ্গে সঙ্গে ওনাকে বলেছি যে তুমি পুলিশ প্রশাসনের কাছে যেয়ে এফআইআর করো। থানা অভিযোগ করা হয়েছে। থানা থেকে কী ব্যবস্থা নেওয়া হয়েছে? থানা থেকে বড়বাবু বললেন যে এটাই যে উপযুক্ত শাস্তি উনি পাবেন, এটাই আশ্বাস দিয়েছেন। ওনাকে গ্রেফতার করা হয়েছে। এলাকার লোক কি আতঙ্কে? আর এলাকার লোক এখন খুবই, আমরা একটা আলোচনায় বসেছিলাম, কিছুটা আমরা শান্তশিষ্টভাবে ওদেরকে বোঝানো হয়েছে। এই টাইমে তারা কিন্তু খুবই এখন উত্তেজিতই আছেন। আমরা যতটুকু পারবো আমাদের দিসম আদিবাসী গাঁওতার থেকে তাদেরকে বোঝানো। এটা ঘটেছে বৃহস্পতিবারের রাত্রে, রাত 10টায়। আমি বিয়ে বাড়ি গিয়েছিলাম, সবাই গিয়েছিলাম, কিন্তু ওনারা খানিক আগে আসে, আমি খানিক দেরিতে। কিন্তু আসার পর এবার খাবার মাবার খেয়ে সে পুকুর দিকে যায়, তখনই তাকে ফলো করে, তাকে ওইদিকে ধরে নিয়ে যায়। কে? রহিম, শেখ রহিম। কোথাকার সে? তিলেডাঙ্গাল বাড়ি। ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.